Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱱᱟᱦᱟᱜ᱾ ᱟᱨ ᱛᱮᱦᱮᱧ ᱫᱚ ᱨᱟᱭᱨᱚᱝᱯᱩᱨ ᱨᱮ ᱤᱵᱷᱤᱱᱤᱝ ᱴᱟᱭᱤᱢ, ᱟᱨ ᱱᱚᱜᱼᱚᱭ ᱱᱚᱰᱮ ᱜᱮ ᱱᱟᱦᱟᱜ ᱱᱚᱝᱠᱟ ᱠᱚ ᱪᱟᱹᱞᱩ ᱵᱟᱲᱟᱭᱟ ᱵᱳᱴ ᱠᱚ ᱛᱟᱵᱚᱱ᱾ ᱚᱱᱛᱮ ᱨᱮ ᱵᱟᱭ ᱫᱷᱚᱨᱟᱜ ᱠᱟᱱᱟ, ᱟᱫᱚ ᱚᱱᱛᱮ ᱱᱟᱦᱟᱜ ᱥᱩᱨ ᱫᱷᱟᱨᱟᱧ ᱪᱟᱞᱟᱜᱼᱟ᱾ ᱚᱱᱠᱟ ᱠᱚᱨᱮ ᱠᱚ ᱫᱩᱲᱩᱵ ᱠᱟᱱᱟ, ᱦᱚᱲ ᱠᱚᱠᱚ ᱫᱩᱲᱩᱵ ᱯᱮᱨᱮᱡ ᱟᱠᱟᱱᱟ᱾ ᱚᱱᱠᱟᱛᱮ ᱧᱮᱞ ᱫᱟᱲᱮᱭᱟᱠᱚ ᱠᱟᱱ ᱜᱮᱭᱟ ᱯᱮ, ᱦᱟᱱᱛᱮ ᱠᱷᱚᱱᱟᱜ ᱠᱚ ᱦᱤᱡᱩᱜ ᱠᱟᱱᱟ᱾ ᱟᱨ ᱫᱮᱠᱷᱟᱣ ᱟᱯᱮᱭᱟ ᱱᱟᱦᱟᱜ ᱡᱚᱛᱚᱣᱟᱜ ᱜᱮ, ᱦᱮᱸ ᱪᱮ᱾ ᱟᱨ ᱵᱷᱤᱰᱤᱭᱳ ᱠᱚᱢᱟ ᱚᱱᱠᱟ ᱵᱟᱹᱧ ᱵᱮᱱᱟᱣ ᱫᱟᱲᱮᱭᱟᱜ ᱠᱟᱱᱟ ᱱᱤᱛᱚᱜ ᱢᱟ ᱱᱟᱦᱟᱜ, ᱡᱟᱱᱛᱟᱲ ᱠᱚᱨᱮ ᱜᱮ ᱱᱟᱦᱟᱜ ᱵᱚᱱ ᱵᱮᱱᱟᱣᱟ, ᱵᱩᱡᱷᱟᱹᱣ ᱪᱮ᱾ ᱮᱱᱠᱷᱟᱱ ᱫᱚ ᱠᱟᱹᱴᱤᱡ ᱱᱤᱛᱚᱜ ᱞᱮᱴ ᱫᱷᱟᱨᱟ ᱦᱤᱡᱩᱜᱼᱟ ᱵᱷᱤᱰᱤᱭᱳ ᱠᱚ᱾ ᱚᱱᱛᱮ ᱨᱮ ᱱᱟᱦᱟᱜ ᱴᱤᱠᱤᱴ ᱟᱛᱮᱫ ᱠᱚ, ᱢᱟᱱᱮ ᱠᱚ ᱞᱟᱜᱟᱭᱮᱫᱼᱟ ᱛᱟᱵᱚᱱ ᱚᱱᱟ ᱵᱳᱴ ᱴᱟ, ᱚᱱᱛᱮ ᱨᱮᱠᱚ ᱴᱤᱠᱤᱴᱮᱜᱼᱟ, ᱞᱟᱜᱟᱭᱮᱫᱼᱟ ᱠᱚ ᱚᱸᱰᱮ᱾ ᱦᱟᱯᱮ ᱚᱱᱛᱮ ᱱᱟᱦᱟᱜ ᱵᱚᱱ ᱪᱟᱞᱟᱜᱼᱟ᱾ ᱚᱱᱟ ᱯᱮ ᱧᱮᱞ ᱫᱟᱲᱮᱭᱟᱜ ᱠᱟᱱ ᱜᱮᱭᱟ, ᱯᱟᱭᱨᱟ ᱟᱹᱜᱩᱭᱮᱫ ᱱᱟᱦᱟᱜ ᱠᱤᱱ ᱛᱟᱵᱚᱱ ᱯᱩᱨᱟᱹ ᱠᱚᱰᱰᱟ᱾ ᱱᱚᱝᱠᱟ ᱥᱟᱭᱤᱰ ᱥᱟᱭᱤᱰ ᱫᱷᱟᱨᱟ ᱛᱮᱠᱤᱱ ᱟᱹᱜᱩᱭᱟ, ᱪᱮᱠᱤᱱ ᱦᱟᱱᱛᱮ ᱠᱤᱱ ᱟᱹᱪᱩᱨᱮᱜᱼᱟ, ᱚᱠᱚᱭ ᱵᱟᱰᱟᱭᱟ᱾ ᱟᱨ ᱵᱟᱱᱟ ᱦᱚᱲ ᱯᱟᱭᱰᱮᱞ ᱠᱚᱲᱟ ᱠᱤᱱ ᱠᱟᱱᱟ, ᱵᱟᱨ ᱦᱚᱲ᱾ ᱧᱮᱞ ᱠᱤᱱ ᱯᱮ ᱚᱱᱠᱟ, ᱞᱮᱠᱤᱱ ᱯᱟᱭᱰᱮᱞ ᱯᱟᱭᱰᱮᱞ ᱛᱮᱢ ᱞᱟᱸᱜᱟ ᱩᱛᱟᱹᱨᱚᱜᱼᱟ ᱛᱟᱞᱟᱝ, ᱚᱱᱠᱟᱱᱟᱜ ᱠᱟᱱᱟ ᱱᱚᱣᱟ ᱫᱚ᱾ ᱦᱟᱱᱛᱮ ᱱᱟᱦᱟᱜ ᱠᱤᱱ ᱤᱫᱤ ᱠᱮᱜᱼᱟ, ᱦᱮᱸ ᱪᱮ᱾ ᱟᱨ ᱚᱸᱰᱮ ᱫᱚ ᱯᱟᱞᱮᱱ ᱠᱚ ᱜᱮᱸᱰ ᱠᱟᱜᱼᱟ, ᱵᱟᱦᱨᱮ ᱫᱷᱟᱨᱟ ᱠᱷᱚᱱ ᱜᱮ ᱫᱮᱠᱷᱟᱣ ᱯᱟᱲᱟᱜᱼᱟ ᱱᱟᱦᱟᱜ᱾ ᱟᱫᱚ ᱚᱱᱛᱮ ᱱᱟᱦᱟᱜ ᱵᱚᱱ ᱪᱟᱞᱟᱜᱼᱟ, ᱧᱮᱞᱮᱫᱼᱟ ᱯᱮ ᱪᱮ᱾ ᱜᱮᱰᱮ ᱠᱟᱱᱟᱭ, ᱜᱮᱰᱮ᱾ ᱢᱤᱫᱴᱟᱝ ᱚᱡᱽᱨᱟ ᱦᱚᱸ ᱵᱟᱹᱱᱩᱜᱼᱟ, ᱵᱩᱡᱷᱟᱹᱣ᱾ ᱦᱟᱱᱮ ᱦᱟᱱᱛᱮ ᱨᱮ ᱱᱟᱦᱟᱜ ᱠᱚ ᱫᱮᱡᱚᱜ ᱠᱟᱱᱟ, ᱚᱱᱛᱮ ᱱᱟᱦᱟᱜ ᱥᱩᱨ ᱫᱷᱟᱨᱟ ᱵᱚᱱ ᱪᱟᱞᱟᱜᱼᱟ᱾ ᱟᱫᱚ ᱜᱟᱹᱰᱤ ᱫᱚᱵᱚᱱ ᱵᱟᱹᱜᱤᱭᱟᱜᱼᱟ, ᱚᱱᱠᱟ ᱛᱮᱵᱚᱱ ᱛᱟᱲᱟᱢ ᱟᱹᱪᱩᱨᱚᱜᱼᱟ᱾ ᱟᱨ ᱠᱚ ᱞᱟᱜᱟ ᱠᱮᱜᱼᱟ᱾ ᱦᱟᱯᱮ ᱟᱹᱜᱩᱭᱟ ᱱᱟᱦᱟᱜ ᱠᱚ ᱟᱨᱦᱚᱸ ᱢᱤᱫᱴᱟᱝ, ᱦᱟᱯᱮ᱾ ᱱᱚᱰᱮ ᱫᱚ ᱯᱷᱮᱢᱤᱞᱤ ᱠᱟᱱᱟ ᱠᱚ ᱱᱟᱦᱟᱜ, ᱯᱷᱮᱢᱤᱞᱤ ᱴᱩᱨ᱾ ᱫᱩᱲᱩᱵ ᱵᱟᱲᱟ ᱠᱟᱱᱟ ᱠᱚ, ᱦᱟᱱᱛᱮ ᱦᱤᱡᱩᱜ ᱠᱟᱱᱟ ᱟᱨᱦᱚᱸ᱾ ᱱᱟᱯᱟᱭ ᱧᱮᱞᱚᱜ ᱠᱟᱱᱟ᱾ ᱠᱚᱰᱰᱟ ᱜᱤᱫᱽᱨᱟᱹ ᱠᱟᱱᱟᱭ᱾ ᱵᱟᱭ ᱦᱚᱨᱚᱜ ᱠᱟᱱᱟ, ᱚᱱᱛᱮ ᱵᱟᱭ ᱯᱟᱨᱚᱢᱚᱜᱼᱟ ᱛᱚ᱾ ᱯᱟᱨᱚᱢ ᱟᱠᱟᱱ ᱠᱷᱟᱱᱮ ᱵᱚᱨᱚ ᱜᱮ ᱢᱟᱡᱮ᱾ ᱚᱱᱮ ᱚᱱᱠᱟ ᱚᱱᱟ ᱥᱩᱨ ᱵᱚᱱ ᱪᱟᱞᱟᱜ ᱠᱟᱱᱟ, ᱚᱸᱰᱮ ᱴᱤᱠᱤᱴ ᱠᱟᱣᱩᱱᱴᱟᱨ ᱚᱱᱮ ᱚᱸᱰᱮ ᱜᱮ ᱢᱮᱱᱟᱜᱼᱟ, ᱚᱱᱮ ᱚᱸᱰᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱯᱷᱮᱢᱤᱞᱤ ᱠᱚᱛᱮ 4ᱴᱟ ᱵᱮᱲᱟ ᱯᱩᱨᱟᱹ ᱠᱚ ᱞᱟᱜᱟᱡ ᱫᱚ, ᱦᱮᱸ᱾ ᱟᱨ ᱢᱤᱫᱴᱟᱝ ᱫᱚᱠᱚ ᱦᱟᱱᱛᱮ ᱨᱮᱠᱚ ᱚᱪᱚᱜ ᱟᱠᱟᱫ ᱪᱮ ᱪᱮᱫ ᱞᱮᱠᱟ, ᱧᱮᱞᱮᱫ ᱯᱮ ᱪᱮ? ᱥᱩᱨ ᱫᱷᱟᱨᱟ᱾ ᱱᱚᱜᱼᱚᱭ ᱱᱚᱝᱠᱟ ᱧᱮᱞᱚᱜ ᱠᱟᱱᱟ ᱛᱟᱵᱚᱱ᱾ ᱟᱨ ᱧᱤᱫᱟᱹ ᱤᱫᱤᱭᱮᱱᱟ, ᱢᱟᱱᱮ ᱧᱤᱫᱟᱹ ᱤᱫᱤᱜ ᱠᱟᱱᱟ, ᱟᱹᱪᱩᱨᱮᱜᱼᱟ ᱠᱤᱱ, ᱟᱹᱪᱩᱨᱮᱜᱼᱟ ᱠᱤᱱ, ᱪᱮᱫ ᱪᱤᱠᱟᱹᱭᱮᱫ ᱠᱤᱱ? ᱢᱟ, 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 ᱱᱚᱰᱮ ᱱᱟᱦᱟᱜ ᱠᱤᱱ ᱛᱟᱹᱠᱤᱡ ᱜᱚᱫ ᱠᱟᱜᱼᱟ ᱪᱮ ᱪᱮᱫ ᱞᱮᱠᱟ? ᱚᱦᱚ᱾ ᱯᱩᱨᱟᱹ ᱯᱟᱰᱮᱞ ᱯᱟᱲᱟᱜ ᱠᱟᱱᱟ᱾ ᱟᱨ ᱪᱟᱞᱟᱣ ᱤᱫᱤ᱾ ᱰᱟᱭᱵᱚᱨ ᱟᱠᱟᱱ ᱞᱮᱠᱟ ᱚᱱᱟ ᱥᱮᱯᱴᱤ ᱨᱮᱭᱟᱜ ᱠᱚ ᱡᱚᱛᱚ ᱥᱩᱵᱤᱫᱷᱟ ᱥᱩᱡᱳᱜᱽ ᱢᱮᱱᱟᱜ ᱛᱟᱵᱚᱱ᱾ ᱧᱮᱞᱮᱫᱼᱟ ᱵᱚᱱ ᱪᱮ ᱪᱮᱫ ᱞᱮᱠᱟ ᱪᱮᱦᱨᱟ ᱧᱮᱞᱚᱜ ᱠᱟᱱᱟ᱾ 4ᱴᱟ ᱵᱮᱲᱟ ᱥᱤᱱᱟᱨᱤ ᱠᱚ ᱱᱟᱯᱟᱭ ᱧᱮᱞᱚᱜᱼᱟ ᱪᱮ᱾ ᱟᱨ ᱱᱩᱠᱩ ᱪᱷᱟᱹᱛᱤᱠ ᱠᱚᱢᱟ ᱠᱤᱥᱟᱹᱬ ᱫᱷᱟᱨᱟ ᱦᱚᱲ ᱠᱟᱱᱟ ᱠᱚ, ᱫᱟᱬᱟᱱ ᱠᱟᱱᱟ ᱠᱚ, ᱢᱟᱱᱮ ᱤᱱᱡᱚᱭᱟᱠᱚ ᱛᱟᱵᱚᱱ ᱯᱷᱮᱢᱤᱞᱤ ᱠᱚ ᱥᱟᱶ᱾ ᱟᱨ ᱚᱱᱮ ᱚᱸᱰᱮ ᱫᱷᱟᱨᱟ ᱦᱚᱸ ᱢᱮᱱᱟᱜᱼᱟ, ᱚᱱᱮ ᱚᱸᱰᱮ ᱦᱚᱸ ᱱᱟᱜ᱾ ᱟᱨ ᱱᱚᱣᱟ ᱢᱟ ᱚᱱᱛᱮ ᱞᱟᱜᱟ ᱟᱠᱟ ᱠᱚ, ᱦᱮᱸ ᱪᱮ᱾ ᱟᱨᱦᱚᱸ ᱚᱱᱛᱮ ᱫᱷᱟᱨᱟ ᱨᱮ ᱦᱟᱱᱛᱮ ᱠᱚ ᱞᱟᱜᱟ ᱟᱠᱟ, ᱦᱟᱱᱛᱮ᱾ ᱟᱨ ᱱᱚᱜᱼᱚᱭ ᱱᱚᱰᱮ ᱱᱟᱦᱟᱜ ᱯᱞᱟᱴᱯᱷᱚᱨᱢ ᱫᱚ, ᱦᱮᱸ ᱪᱮ, ᱠᱚᱰᱟ ᱠᱚ ᱵᱮᱱᱟᱣ ᱟᱠᱟᱫ ᱛᱟᱵᱚᱱ, ᱡᱟᱦᱟᱸ ᱪᱮ ᱠᱷᱚᱨᱪᱚ ᱧᱚᱜ ᱟᱠᱟᱫ ᱠᱚ ᱦᱚᱲ ᱠᱚ᱾ ᱟᱨ ᱚᱠᱚᱭ ᱱᱟᱦᱟᱜ ᱤᱭᱟᱹ ᱠᱚ ᱵᱮᱱᱟᱣ ᱦᱚᱪᱚ ᱟᱠᱟᱫ, ᱩᱱᱤ ᱜᱮ ᱱᱟᱦᱟᱜ ᱛᱟᱵᱚᱱ, ᱦᱮᱸ ᱪᱮ᱾ ᱪᱤᱠᱟᱹᱛᱮ ᱪᱚ ᱩᱱᱤᱜᱮ ᱴᱤᱠᱤᱴᱟ, ᱡᱚᱛᱚᱣᱟᱜ ᱴᱤᱠᱤᱴ ᱠᱚᱨᱮᱱᱟᱜ ᱱᱚᱰᱮ ᱠᱷᱚᱱ᱾ ᱟᱨ ᱛᱤᱱᱟᱹᱜ ᱴᱟᱠᱟ ᱜᱟᱱ ᱪᱚ ᱴᱤᱠᱤᱴ ᱫᱚ, ᱤᱱᱟᱹᱜ ᱫᱚ ᱵᱟᱵᱚᱱ ᱠᱩᱞᱤ ᱠᱚᱣᱟ ᱱᱟᱦᱟᱜ᱾ ᱚᱸᱰᱮ ᱫᱚᱠᱚ ᱥᱤᱧ ᱟᱠᱟᱫᱟ ᱵᱚᱱ, ᱥᱤᱧ᱾ ᱱᱚᱜᱼᱚᱭ ᱱᱚᱝᱠᱟ ᱱᱟᱦᱟᱜ ᱛᱟᱵᱚᱱ ᱧᱮᱞᱚᱜ ᱠᱟᱱᱟ᱾ ᱦᱮᱸ, ᱱᱚᱜᱼᱚᱭ ᱱᱚᱰᱮ ᱴᱤᱠᱤᱴ ᱠᱟᱣᱩᱱᱴᱟᱨ ᱫᱚ ᱵᱩᱡᱷᱟᱹᱣ ᱧᱮᱞ ᱫᱟᱲᱮᱭᱟᱜ ᱠᱟᱱ ᱜᱮᱭᱟ ᱵᱚᱱ᱾ ᱚᱱᱮ ᱚᱸᱰᱮ ᱫᱚᱛᱚ ᱠᱚᱠᱚ ᱛᱩᱫ ᱠᱟᱜ ᱠᱟᱱᱟ ᱚᱱᱟ ᱥᱮᱯᱴᱤ ᱡᱮᱠᱷᱟ᱾ ᱚᱱᱟ ᱫᱚ ᱱᱟᱦᱟᱜ ᱤᱭᱟᱹ ᱛᱮ ᱪᱟᱞᱟᱜᱼᱟ, ᱚᱱᱟ ᱫᱚ ᱪᱮᱫ ᱛᱮᱠᱚ ᱢᱮᱱᱟ, ᱢᱮᱥᱤᱱ ᱛᱮ, ᱢᱮᱥᱤᱱ ᱪᱟᱹᱞᱩᱜᱼᱟ ᱱᱟᱦᱟᱜ, ᱜᱟᱲ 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 ᱜᱟᱲ᱾ ᱟᱨᱚ ᱫᱮᱠᱷᱟᱣ ᱟᱯᱮ ᱠᱟᱱᱟ ᱱᱟᱦᱟᱜ᱾ ᱚᱱᱟ ᱢᱮᱥᱤᱱ ᱱᱟᱦᱟᱜ ᱪᱟᱹᱞᱩᱭᱮᱱᱟ ᱟᱨ ᱪᱮᱫ ᱞᱮᱠᱟᱭ ᱞᱟᱜᱟᱭᱮᱜᱼᱟ᱾ ᱵᱟᱵᱮᱨ ᱮ ᱚᱪᱚᱜ ᱠᱟᱜ ᱠᱟᱱᱟ ᱪᱮ ᱪᱮᱫ? ᱦᱳᱭ, ᱵᱟᱵᱮᱨ ᱮ ᱚᱪᱚᱜᱮᱜᱼᱟ᱾ ᱥᱚᱠᱛᱚ ᱫᱷᱟᱨᱟ ᱱᱟᱦᱟᱜ ᱞᱟᱜᱟᱭᱟ ᱪᱮ ᱪᱮᱫ ᱞᱮᱠᱟ? ᱧᱮᱞᱮᱜᱼᱟ ᱯᱮ ᱪᱮ? ᱦᱟᱱᱛᱮ ᱨᱮ ᱡᱟᱹᱥᱛᱤ ᱠᱚ ᱰᱷᱚᱭᱞᱟᱝᱚᱜ ᱠᱟᱱᱟ, ᱦᱟᱱᱮ ᱦᱟᱱᱛᱮ ᱨᱮ᱾ ᱚᱱᱟ ᱫᱚ ᱯᱩᱨᱟᱹᱭ ᱫᱟᱹᱲ ᱠᱮᱜᱼᱟ ᱱᱟᱦᱟᱜ ᱱᱤᱛᱚᱜ ᱫᱚ᱾ ᱡᱟᱦᱟᱸᱭ ᱠᱚᱯᱮ ᱠᱩᱥᱤᱭᱟᱜ ᱠᱟᱱᱟ, ᱮᱱᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱪᱮ᱾ ᱟᱨ ᱱᱚᱰᱮ ᱡᱟᱦᱟᱸ ᱢᱟᱱᱮ 4ᱴᱟ ᱵᱮᱲᱟ ᱟᱹᱰᱤ ᱡᱳᱨ ᱠᱚ ᱥᱩᱭᱢᱤᱝᱚᱜ ᱠᱟᱱᱟ, ᱱᱚᱣᱟ ᱫᱚ ᱱᱟᱦᱟᱜ ᱨᱟᱭᱨᱚᱝᱯᱩᱨ ᱮᱨᱤᱭᱟ ᱠᱟᱱᱟ ᱛᱟᱵᱚᱱ᱾ ᱧᱮᱞ ᱫᱟᱲᱮᱭᱟᱜ ᱠᱟᱱ ᱜᱮᱭᱟ ᱵᱚᱱ, ᱱᱚᱛᱮ ᱦᱚᱸ ᱱᱟᱦᱟᱜ ᱵᱚᱱ ᱴᱷᱤᱠᱟᱹ ᱫᱟᱲᱮᱭᱟᱜ ᱠᱟᱱ ᱜᱮᱭᱟ, ᱦᱮᱸ ᱪᱮ᱾ ᱟᱨ 4ᱴᱟ ᱵᱟᱡᱟᱣ ᱜᱚᱫ ᱱᱟ, ᱮᱱᱠᱷᱟᱱ ᱫᱚ ᱱᱚᱰᱮᱱᱟᱜ ᱱᱟᱦᱟᱜ ᱤᱧ ᱵᱮᱱᱟᱣ ᱧᱚᱜ ᱠᱟᱜ ᱠᱟᱱᱟ ᱴᱤᱠᱤᱴ ᱥᱮᱱᱴᱟᱨ ᱫᱚ ᱚᱱᱮ ᱚᱸᱰᱮ᱾ ᱟᱨ ᱰᱷᱮᱨ ᱜᱮᱠᱚ ᱤᱫᱤᱭᱟ ᱯᱟᱞᱮᱱ, 50 ᱴᱟᱠᱟ ᱜᱟᱱ ᱢᱤᱫ ᱦᱚᱲ ᱨᱮ, ᱚᱱᱠᱟ ᱫᱷᱟᱨᱟ᱾ ᱪᱤᱠᱟᱹᱛᱮ ᱡᱮ ᱥᱚᱨᱠᱚᱥ ᱠᱚᱨᱮ ᱦᱚᱸ ᱚᱱᱠᱟ ᱫᱷᱟᱨᱟ ᱜᱮ ᱪᱮ, ᱡᱚᱛᱚᱣᱟᱜ ᱠᱚᱨᱮ, ᱚᱱᱟ ᱢᱤᱱᱟ ᱵᱟᱡᱟᱨ ᱠᱚᱨᱮ ᱦᱚᱸ᱾ ᱱᱚᱝᱠᱟ ᱜᱮ ᱱᱟᱦᱟᱜ ᱵᱚᱱ ᱧᱟᱯᱟᱢᱟ ᱟᱨᱦᱚᱸ ᱵᱞᱚᱜ ᱠᱚᱨᱮ᱾